ᱥᱟᱱᱟᱢ ᱠᱚ ᱡᱚᱦᱟᱨ᱾ ᱛᱮᱦᱮᱧ ᱟᱯᱮ ᱯᱮ ᱧᱮᱞ ᱫᱟᱲᱮᱭᱟᱜ ᱠᱟᱱᱟ, ᱱᱚᱰᱮ ᱦᱚᱸ ᱵᱟᱝᱞᱟ ᱵᱚᱱᱫ ᱞᱟᱹᱜᱤᱫ ᱱᱩᱠᱩ ᱠᱚ ᱥᱮᱴᱮᱨ ᱟᱠᱟᱱᱟ ᱟᱨ ᱵᱟᱝᱞᱟ ᱠᱚ ᱵᱚᱱᱫ ᱠᱟᱜᱼᱟ᱾ ᱛᱚᱵᱮ ᱛᱮᱦᱮᱧ ᱪᱮᱫ ᱞᱟᱹᱜᱤᱫ ᱠᱚ ᱵᱚᱱᱫ ᱠᱟᱜᱼᱟ, ᱱᱩᱠᱩ ᱜᱚᱢᱠᱮ ᱴᱷᱮᱱ ᱠᱷᱚᱱ ᱵᱚᱱ ᱟᱸᱡᱚᱢᱟ᱾ ᱟᱨ ᱱᱤᱭᱟᱹ ᱫᱚ ᱦᱩᱭᱩᱜ ᱠᱟᱱᱟ ᱢᱟᱞᱫᱟ ᱡᱮᱞᱟ ᱨᱮᱱᱟᱜ ᱜᱟᱡᱚᱞ ᱵᱞᱚᱠ᱾ ᱟᱨ ᱱᱚᱣᱟ ᱡᱟᱭᱜᱟ ᱨᱮᱱᱟᱜ ᱧᱩᱛᱩᱢ ᱫᱚ ᱦᱩᱭᱩᱜ ᱠᱟᱱᱟ ᱢᱚᱭᱱᱟ ᱵᱟᱡᱟᱨ ᱠᱟᱱᱟ᱾ ᱟᱫᱚ ᱜᱚᱢᱠᱮ ᱠᱚᱣᱟᱜ ᱢᱚᱪᱟ ᱛᱮᱵᱚᱱ ᱟᱸᱡᱚᱢᱟ ᱪᱮᱫ ᱞᱟᱹᱜᱤᱫ ᱛᱮᱦᱮᱧ ᱰᱟᱦᱟᱨ ᱠᱚ ᱡᱟᱸᱜᱮ ᱠᱟᱫᱟ᱾ ᱟᱫᱚ ᱜᱚᱢᱠᱮ, ᱯᱟᱹᱦᱤᱞ ᱨᱮ ᱟᱵᱮᱱᱟᱜ ᱧᱩᱛᱩᱢ ᱤᱧ ᱠᱩᱞᱤ ᱵᱮᱱᱟ, ᱟᱵᱮᱱᱟᱜ ᱧᱩᱛᱩᱢ ᱞᱟᱹᱭ ᱵᱮᱱ᱾ ᱟᱹᱞᱤᱧ ᱫᱚ ᱦᱩᱭᱩᱜ ᱠᱟᱱᱟᱞᱤᱧ ᱜᱟᱡᱚᱞ ᱵᱞᱚᱠ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱯᱨᱮᱥᱤᱰᱮᱱᱴ ᱠᱟᱱᱟᱞᱤᱧ᱾ ᱱᱚᱣᱟ ᱫᱚ ᱢᱚᱭᱱᱟ ᱨᱮ ᱟᱞᱮ ᱜᱟᱹᱰᱤ ᱞᱮ ᱡᱟᱸᱜᱮ ᱞᱮᱫᱟ᱾ ᱱᱚᱣᱟ ᱠᱷᱟᱹᱛᱤᱨ ᱛᱮᱜᱮ ᱡᱟᱦᱟᱸ ᱫᱚ ᱟᱵᱚ ᱤᱝᱨᱮᱡᱤ ᱪᱟᱞᱟᱣᱮᱱ ᱤᱝᱨᱮᱡᱤ 7/4/2023 ᱛᱟᱹᱨᱤᱠᱷ ᱨᱮ ᱡᱟᱦᱟᱸ ᱫᱚ ᱵᱟᱞᱩᱨᱜᱷᱟᱴ ᱛᱚᱯᱚᱱ ᱛᱷᱟᱱᱟ ᱮᱞᱟᱠᱟ ᱨᱮ ᱟᱵᱚ ᱯᱮᱭᱟ ᱛᱤᱨᱞᱟᱹ ᱦᱚᱯᱚᱱ ᱥᱮ ᱯᱮᱭᱟ ᱠᱩᱲᱤ ᱥᱮ ᱜᱚᱜᱚ ᱦᱚᱲ, ᱱᱩᱠᱩ ᱠᱚ ᱴᱤᱮᱢᱥᱤ ᱡᱟᱦᱟᱸ ᱢᱚᱦᱤᱞᱟ ᱢᱳᱨᱪᱟ ᱨᱮᱱ ᱡᱟᱦᱟᱸ ᱥᱚᱵᱷᱟᱯᱚᱛᱤ ᱠᱟᱱᱟᱭ, ᱩᱱᱤ ᱦᱚᱛᱮᱛᱮ ᱟᱵᱚᱨᱮᱱ ᱯᱮᱭᱟ ᱠᱩᱲᱤ ᱦᱚᱯᱚᱱ ᱟᱹᱰᱤ ᱠᱚ ᱱᱟᱦᱟᱪᱟᱨ ᱠᱟᱜ ᱠᱚᱣᱟ, ᱥᱮ ᱢᱟᱱᱮ ᱚᱛ ᱨᱮ ᱛᱟᱵᱮᱨ ᱛᱟᱵᱮᱨ ᱛᱮᱠᱚ 1 ᱠᱤᱢᱤ ᱱᱚᱝᱠᱟ ᱠᱚ ᱦᱚᱲᱜᱚᱨ ᱟᱠᱟᱫ ᱠᱚᱣᱟ᱾ ᱚᱱᱟ ᱠᱷᱟᱹᱛᱤᱨ ᱛᱮ ᱛᱮᱦᱮᱧ ᱰᱟᱦᱟᱨ ᱞᱮ ᱡᱟᱸᱜᱮ ᱞᱮᱫᱟ ᱟᱨ ᱱᱚᱣᱟ ᱯᱚᱨᱮ ᱦᱚᱸ ᱯᱟᱸᱪ ᱫᱚᱯᱷᱟ ᱫᱟᱹᱵᱤ ᱟᱨᱦᱚᱸ ᱢᱮᱱᱟᱜᱼᱟ᱾ ᱟᱫᱚ ᱦᱟᱸᱜ ᱱᱚᱜᱼᱚᱭ ᱡᱮ ᱛᱮᱦᱮᱧ ᱰᱟᱦᱟᱨ ᱡᱟᱸᱜᱮ ᱦᱩᱭᱱᱟ, ᱛᱮᱦᱮᱧᱟᱜ ᱱᱚᱣᱟ ᱰᱟᱦᱟᱨ ᱡᱟᱸᱜᱮ ᱛᱮ ᱡᱩᱫᱤ ᱡᱟᱦᱟᱱᱟᱜ ᱚᱱᱠᱟᱱᱟᱜ ᱥᱚᱨᱠᱟᱨ ᱵᱟᱭ ᱠᱟᱹᱢᱤᱭᱟ, ᱛᱟᱦᱚᱞᱮ ᱪᱮᱫ ᱯᱮ ᱪᱤᱠᱟᱹᱭᱟ ᱯᱚᱨᱚᱵᱚᱨᱛᱤ ᱨᱮ? ᱱᱤᱭᱟᱹ ᱯᱚᱨᱮ ᱨᱮ ᱟᱹᱰᱤ ᱵᱨᱤᱦᱚᱛᱛᱚᱢ ᱢᱟᱛᱨᱟ ᱨᱮ ᱡᱩᱫᱤ ᱥᱚᱨᱠᱟᱨ ᱡᱩᱫᱤ ᱪᱤᱱᱛᱟᱹ ᱵᱷᱟᱵᱽᱱᱟ ᱵᱟᱭ ᱮᱢᱟ, ᱵᱟᱨ ᱵᱟᱨ ᱡᱮ ᱟᱵᱚ ᱟᱹᱫᱤᱵᱟᱹᱥᱤ ᱪᱮᱛᱟᱱ ᱨᱮ ᱴᱚᱨᱪᱟᱨ ᱮ ᱞᱟᱜᱟᱣᱟ, ᱛᱟᱦᱚᱞᱮ ᱱᱤᱭᱟᱹ ᱯᱚᱨᱮ ᱫᱚ ᱟᱹᱰᱤ ᱵᱨᱤᱦᱚᱛᱛᱚᱢ ᱟᱱᱫᱳᱞᱚᱱ ᱨᱮ ᱞᱮ ᱯᱷᱮᱰᱚᱜᱚᱜᱼᱟ ᱥᱮᱵᱚᱱ ᱯᱷᱮᱰᱚᱜᱚᱜᱼᱟ ᱥᱟᱱᱟᱢ ᱟᱹᱫᱤᱵᱟᱹᱥᱤ ᱥᱟᱱᱛᱟᱞ ᱠᱚ᱾ ᱡᱮᱦᱮᱛᱩ ᱟᱵᱚ ᱥᱟᱱᱛᱟᱞ ᱪᱮᱛᱟᱱ ᱨᱮ ᱵᱟᱨ ᱵᱟᱨ ᱱᱤᱭᱟᱹ ᱞᱟᱦᱟ ᱨᱟᱥᱴᱨᱚᱯᱚᱛᱤ ᱡᱟᱦᱟᱸ ᱟᱵᱚᱨᱮᱱ ᱨᱟᱥᱴᱨᱚᱯᱚᱛᱤ ᱪᱟᱞᱟᱣ ᱮᱫᱟ, ᱟᱵᱚ ᱦᱚᱲ ᱠᱟᱱᱟᱭ, ᱩᱱᱤ ᱪᱮᱛᱟᱱ ᱨᱮ ᱩᱠᱤᱞᱜᱤᱨᱤ ᱡᱟᱦᱟᱸ ᱠᱟᱨᱟ ᱢᱚᱱᱛᱨᱤ ᱱᱩᱭ ᱟᱹᱰᱤ ᱵᱟᱹᱲᱤᱡ ᱵᱮᱵᱟᱹᱲᱤᱡ ᱮ ᱨᱚᱲ ᱟᱠᱟᱫᱼᱟ ᱩᱱᱤ ᱪᱮᱛᱟᱱ ᱛᱮ᱾ ᱤᱱᱟᱹ ᱢᱟ ᱦᱩᱭ ᱠᱟᱱ ᱜᱮᱭᱟ᱾ ᱢᱚᱢᱚᱛᱟ ᱦᱚᱸ ᱡᱟᱦᱟᱸ ᱪᱟᱞᱟᱣᱮᱱ 29-30 ᱛᱟᱹᱨᱤᱠᱷ ᱨᱮ ᱡᱟᱦᱟᱸ ᱫᱷᱚᱨᱢᱚ ᱞᱮᱫᱟ, ᱩᱱ ᱨᱮᱦᱚᱸ ᱟᱵᱚ ᱥᱟᱱᱛᱟᱞ ᱦᱚᱯᱚᱱ ᱥᱟᱱᱟᱢ ᱠᱚᱜᱮ ᱟᱵᱚ ᱢᱟᱛᱟᱞ ᱵᱚᱞᱮ ᱥᱟᱱᱟᱢ ᱦᱚᱲ ᱴᱷᱮᱱ ᱮ ᱵᱟᱲᱟᱭ ᱦᱚᱪᱚ ᱠᱟᱜ ᱵᱚᱱᱟ ᱟᱨ ᱵᱷᱟᱭᱨᱟᱞ ᱟᱠᱟᱫ ᱵᱚᱱᱟᱭ᱾ ᱡᱮᱢᱚᱱ ᱤᱧ ᱢᱮᱱᱫᱟ, ᱡᱩᱫᱤ ᱟᱵᱚ ᱥᱟᱱᱛᱟᱞ ᱦᱚᱯᱚᱱ ᱵᱚᱱ ᱢᱟᱛᱟᱞᱟ, ᱛᱟᱦᱚᱞᱮ ᱨᱟᱥᱴᱨᱚᱯᱚᱛᱤ ᱟᱵᱚ ᱦᱚᱲ ᱫᱚ ᱵᱟᱭ ᱦᱩᱭ ᱠᱚᱜᱼᱟ, ᱥᱮ ᱟᱡ ᱡᱟᱦᱟᱸ ᱟᱭᱟᱜ ᱥᱟᱯᱳᱨᱴ ᱨᱮ ᱡᱟᱦᱟᱸ ᱮᱢᱯᱤ, ᱮᱢᱮᱞᱮ ᱠᱚ ᱢᱮᱱᱟᱜ ᱠᱚᱣᱟ ᱟᱵᱚ ᱥᱟᱱᱛᱟᱞ ᱠᱚ, ᱱᱩᱠᱩ ᱥᱟᱱᱟᱢ ᱠᱚ ᱛᱟᱦᱚᱞᱮ ᱠᱚ ᱢᱟᱛᱟᱞ ᱜᱮᱭᱟ? ᱟᱹᱞᱤᱧ ᱱᱚᱣᱟ ᱢᱚᱢᱚᱛᱟ ᱴᱷᱮᱱ ᱟᱹᱞᱤᱧ ᱱᱚᱣᱟ ᱡᱚᱵᱟᱵ ᱞᱤᱧ ᱠᱷᱚᱡᱚᱜᱚᱜ ᱠᱟᱱᱟ᱾ ᱟᱫᱚ ᱦᱟᱸᱜ ᱱᱚᱜᱼᱚᱭ ᱡᱮ ᱟᱹᱫᱤᱵᱟᱹᱥᱤ ᱠᱚ ᱡᱟᱦᱟᱸᱭ ᱢᱚᱦᱤᱞᱟ ᱥᱮ ᱛᱤᱨᱞᱟᱹ ᱠᱚ ᱢᱮᱱᱟᱜ ᱠᱚᱣᱟ, ᱱᱩᱠᱩ ᱵᱮᱵᱟᱹᱲᱤᱡ ᱮ ᱢᱮᱛᱟ ᱠᱚ ᱠᱟᱱᱟ, ᱱᱚᱣᱟ ᱞᱮᱠᱟᱛᱮ ᱱᱩᱭ ᱡᱟᱦᱟᱸᱭ ᱨᱟᱡᱽᱡᱚ ᱥᱚᱨᱠᱟᱨ ᱢᱮᱱᱟᱭᱟ, ᱱᱩᱭ ᱟᱵᱮᱱᱟᱜ ᱜᱩᱱᱟᱹᱱ ᱛᱮ ᱚᱠᱟ ᱞᱮᱠᱟ ᱵᱮᱱ ᱢᱮᱛᱟᱭ ᱠᱟᱱᱟ? ᱟᱹᱞᱤᱧ ᱫᱚᱞᱤᱧ ᱢᱮᱛᱟᱭ ᱠᱟᱱᱟ, ᱡᱟᱦᱟᱸ ᱠᱚ ᱟᱹᱫᱤᱵᱟᱹᱥᱤ ᱪᱮᱛᱟᱱ ᱨᱮ ᱡᱟᱦᱟᱸᱭ ᱴᱚᱨᱪᱟᱨ ᱠᱚ ᱞᱟᱜᱟᱣᱫᱟ ᱴᱤᱮᱢᱥᱤ ᱨᱮᱱ, ᱩᱱᱠᱩ ᱫᱚ ᱢᱟ ᱛᱷᱟᱱᱟ ᱯᱨᱚᱥᱟᱥᱚᱱ ᱟᱹᱞᱤᱧ ᱯᱟᱦᱴᱟ ᱠᱷᱚᱱ ᱫᱚ ᱡᱮ ᱩᱱᱠᱩ ᱤᱱᱰᱤᱠᱮᱴ ᱠᱟᱛᱮ ᱠᱚ ᱛᱚᱞᱚᱵ ᱠᱚ ᱟᱨ ᱠᱚ ᱛᱚᱞᱚᱵ ᱠᱚᱜ ᱢᱟ, ᱟᱨ ᱵᱟᱠᱷᱟᱡ ᱫᱚ ᱟᱞᱮ ᱥᱟᱱᱛᱟᱲ ᱟᱹᱫᱤᱵᱟᱹᱥᱤ ᱵᱟᱞᱮ ᱵᱟᱛᱟᱣᱟ᱾ ᱩᱱᱠᱩ ᱫᱚᱞᱮ ᱛᱚᱞᱚᱵ ᱛᱤᱱᱟᱹᱜ ᱫᱷᱟᱹᱨᱤᱡ ᱵᱟᱝ ᱦᱩᱭᱩᱜᱼᱟ, ᱩᱱᱟᱹᱜ ᱫᱷᱟᱹᱨᱤᱡ ᱟᱨᱦᱚᱸ ᱰᱟᱦᱟᱨ ᱨᱮᱞᱮ ᱡᱟᱸᱜᱮ ᱛᱮᱜᱮ ᱞᱮ ᱛᱟᱦᱮᱱᱟ᱾ ᱟᱫᱚ ᱛᱮᱦᱮᱧ ᱦᱟᱸᱜ ᱛᱤᱱᱟᱹᱜ ᱠᱷᱚᱱ ᱯᱮ ᱮᱦᱚᱵ ᱞᱮᱫᱟ ᱰᱟᱦᱟᱨ ᱡᱟᱸᱜᱮ? ᱟᱞᱮ ᱥᱮᱛᱟᱜ 6ᱴᱟ 10 ᱠᱷᱚᱱ ᱞᱮ ᱮᱦᱚᱵ ᱞᱮᱫᱟ, ᱢᱚᱴᱟᱢᱩᱴᱤ ᱱᱤᱛᱚᱜ 7:45ᱴᱟ ᱥᱚᱢᱚᱭ ᱨᱮ ᱟᱞᱮ ᱞᱮ ᱛᱷᱟᱱᱟ ᱠᱷᱚᱱ ᱦᱮᱡ ᱠᱟᱛᱮ ᱟᱹᱰᱤ ᱠᱟᱡᱟᱠ ᱨᱤᱠᱩᱭᱮᱥᱴ ᱴᱤᱠᱩᱭᱮᱥᱴ ᱠᱟᱛᱮ ᱟᱹᱰᱤ ᱜᱟᱱ ᱜᱟᱹᱰᱤ ᱦᱚᱸ ᱡᱟᱣᱨᱟ ᱞᱮᱱᱟ᱾ ᱚᱱᱟ ᱞᱮᱠᱟᱛᱮ ᱛᱷᱟᱱᱟ ᱟᱭᱥᱤ ᱥᱟᱦᱮᱵᱮ ᱦᱮᱡ ᱮᱱᱟ, ᱦᱮᱡ ᱠᱟᱛᱮ ᱟᱹᱰᱤ ᱜᱟᱱᱮ ᱞᱟᱹᱭ ᱫᱤᱧᱟ ᱥᱮ ᱢᱮᱱᱫᱟᱭ, ᱨᱤᱠᱩᱭᱮᱥᱴ ᱫᱟᱭ᱾ ᱚᱱᱟ ᱞᱮᱠᱟᱛᱮ ᱟᱞᱮ ᱱᱤᱛᱚᱜ ᱛᱩᱞᱟᱹᱣ ᱦᱩᱭ ᱠᱟᱱ ᱛᱟᱞᱮᱭᱟ, ᱡᱟᱱᱵᱟᱦᱚᱱ ᱜᱟᱹᱰᱤ ᱫᱚᱞᱮ ᱟᱴᱠᱟᱣᱟ᱾ ᱮᱱᱛᱮ ᱨᱮᱦᱚᱸ ᱱᱚᱣᱟ ᱞᱟᱭᱤᱱ ᱨᱮ ᱡᱟᱦᱟᱸ ᱴᱨᱟᱠ ᱠᱚ ᱢᱮᱱᱟᱜᱼᱟ, ᱱᱚᱣᱟ ᱡᱟᱱᱵᱟᱦᱚᱱ ᱪᱷᱟᱲᱟ ᱚᱱᱟ ᱠᱚᱫᱚ ᱠᱚ ᱪᱟᱞᱟᱜ ᱠᱟᱱᱟ, ᱟᱲᱟᱜ ᱟᱠᱟᱫᱼᱟ ᱞᱮ᱾ ᱟᱹᱰᱤ ᱟᱹᱰᱤ ᱥᱟᱨᱦᱟᱣ ᱟᱨ ᱡᱚᱦᱟᱨ᱾ ᱛᱮᱦᱮᱧ ᱟᱯᱮ ᱯᱮ ᱧᱮᱞ ᱫᱟᱲᱮᱭᱟᱫᱟ, ᱛᱮᱦᱮᱧᱟᱜ ᱱᱚᱰᱮ ᱡᱟᱦᱟᱸ ᱰᱟᱦᱟᱨ ᱡᱟᱸᱜᱮ, ᱚᱱᱟ ᱫᱚᱠᱚ ᱨᱟᱠᱟᱵ ᱟᱠᱟᱫᱼᱟ᱾ ᱛᱚᱵᱮ ᱟᱨᱦᱚᱸ ᱮᱴᱟᱜ ᱮᱴᱟᱜ ᱡᱟᱭᱜᱟ ᱨᱮᱫᱚ ᱪᱟᱞᱟᱜ ᱠᱟᱱ ᱜᱮᱭᱟ᱾ ᱢᱟ ᱥᱟᱱᱟᱢ ᱠᱚ ᱡᱚᱦᱟᱨ᱾ আমাদের আজকে এই যে 17/4/2023 সালে আজকে যে বন্ধ ডাকা হয়েছে বা বন্ধ করলাম এই কারণে যে আমাদের আদিবাসী যারা ওয়েস্ট বেঙ্গলের আদিবাসী যারা আমরা যে আছি, যে এখন ওয়েস্ট বেঙ্গল চালাচ্ছে মমতা বন্দ্যোপাধ্যায়, ওনার নেতৃত্ব বা ওনার যারা চেলা চামড়া আছে, আদিবাসীদের উপরে বিভিন্ন জায়গায় বিভিন্নভাবে আমাদের আঘাত বা টর্চারিং করছে। যেমন বলি, বালুরঘাট এলাকার ঘটনাতে তিন মহিলা, যিনি টিএমসি নেতৃত্ব দেন মহিলা সভাপতি, উনি, তার নাম হচ্ছে প্রদীপ চক্রবর্তী, ওনার নেতৃত্বে আমাদের আদিবাসী তিন মহিলা যে টর্চারিং করেছেন, তাদের নাম বলছি, সাতরান সরেন, শিউলি মার্ডি এবং মার্টিনা কিস্কু। মানে 1 কিমি ধরে, জায়গা ধরে তাদেরকে মানে অত্যাচার করে, দণ্ডি কাটানো হয়। দণ্ডি কাটানো হয়। তার জন্য আজকে এই যে পথ অবরোধ করেছি আর রেল চলা ন্যাশনাল আমরা বন্ধ করেছি। এর আগেও যিনি অখিল গিরি কারামন্ত্রী ছিলেন, উনি কিন্তু যে আমাদের রাষ্ট্রপতি কেন্দ্রীয় চালাচ্ছেন, উনি আদিবাসী তো, রাষ্ট্রপতি তো আদিবাসী, তবুও রাষ্ট্র চালায়, তবুও উনি কিন্তু মানে আদিবাসী, মানে বেফাতভাবে গালাগালি করেছেন বা বলেছেন। তা আমরা তো আদিবাসী, তো আদিবাসী বলে যে এইভাবেই টিএমসি সরকার আমাদের অত্যাচার করবে, অনাচার করবে। যেমন যদি এটা বলি, টিএমসির যে বিভিন্ন এমএলএ, এমপি আছে, তারাও তাহলে আমাদের এইভাবে টর্চারিং করছে। আদিবাসী তো সবাই আমরা আদিবাসী। তারপরেও মমতা যে গত 29-30 তারিখে আমাদের আদিবাসী মাতাল বলে উনি ভাইরাল করে দিয়েছে। তো ওনার কাছে তো এমএলএ, এমপি আদিবাসী আছেন, তাহলে তারাও মাতাল, ওখানে গিয়ে তাহলে মাতালি করছে। তা বলে তো মমতা। আজকে বন্ধ নিয়ে আপনারা কি কি করছেন? আজকে বন্ধ নিয়ে আমরা এটাই চাচ্ছি, যারা আমাদের আদিবাসী টর্চারিং, অনাচার, অত্যাচার করছে, তাদের যেন পুলিশ প্রশাসন তারাই গ্রেপ্তার করুক, এটাই চাচ্ছি। আপনার নাম? আমার নাম বর্ষা বেসরা, গাজল ব্লক আদিবাসী সেঙ্গেল অভিযান প্রেসিডেন্ট।